ᱳᱦᱳ, ᱠᱷᱮᱛ ᱫᱚ ᱟᱹᱰᱤ ᱟᱸᱴ ᱜᱷᱟᱥ ᱠᱟᱱᱟ ᱱᱮᱥ ᱫᱚ᱾ ᱠᱚᱲᱟ ᱦᱚᱸ ᱚᱲᱟᱜ ᱨᱮ ᱛᱟᱦᱮᱱ ᱠᱷᱟᱡ ᱫᱚ ᱚᱱᱞᱟᱭᱤᱱ ᱮ ᱯᱟᱲᱦᱟᱜ, ᱟᱨ ᱵᱟᱦᱨᱮ ᱥᱮᱫ ᱪᱟᱞᱟᱜ ᱠᱷᱟᱡ ᱢᱟ ᱠᱚᱞᱮᱡᱽ ᱨᱮ ᱯᱟᱲᱦᱟᱜ᱾ ᱱᱤᱝᱠᱟᱱ ᱦᱟᱲᱟᱢ ᱦᱚᱲ ᱛᱤᱱᱟᱹᱜ ᱮᱢ ᱠᱟᱹᱢᱤᱭᱟ? ᱛᱷᱟᱠᱟᱣ ᱪᱟᱵᱟᱜ ᱟᱢ᱾ ᱯᱟᱲᱦᱟᱜ ᱠᱟᱱᱛᱮ ᱢᱮᱱ ᱦᱚᱸ ᱵᱟᱹᱧ ᱢᱮᱱ ᱫᱟᱲᱮᱭᱟᱭ ᱠᱟᱱᱟ ᱠᱤ ᱵᱚᱞᱮ ᱜᱚᱲᱚᱣᱟᱹᱧ᱾ ᱦᱟᱲᱟᱢ ᱦᱚᱲ ᱜᱮ ᱠᱟᱹᱢᱤ ᱦᱩᱭᱩᱜᱼᱟ, ᱪᱤᱠᱟᱹᱭᱟᱢ? ᱯᱟᱲᱦᱟᱜ ᱠᱟᱱᱟᱭ, ᱯᱟᱲᱦᱟᱜ ᱜᱤᱫᱽᱨᱟᱹ ᱠᱟᱱ ᱛᱤᱧᱟᱭ᱾ ᱦᱮᱸ ᱵᱮᱵᱤ, ᱦᱮᱸ᱾ ᱵᱟᱵᱟ, ᱵᱟᱵᱟ, ᱟᱢ ᱫᱚ ᱠᱟᱹᱴᱷᱤᱱ ᱪᱚ ᱚᱱᱠᱟᱢ ᱵᱩᱡᱮᱫ, ᱤᱧ ᱤᱱᱟᱹᱜ ᱨᱳᱡᱽ ᱟᱢ ᱥᱟᱛᱮ ᱜᱟᱞᱢᱟᱨᱟᱣ ᱤᱧ ᱢᱮᱱᱛᱮ, ᱮᱱᱛᱮᱦᱚᱸ ᱠᱟᱹᱴᱷᱤᱱᱮᱢ ᱢᱮᱱᱮᱫ ᱠᱤ ᱫᱷᱚᱠᱟᱧ ᱮᱢᱟᱢᱟ ᱢᱮᱱᱛᱮ᱾ ᱵᱟᱝᱜᱮ, ᱤᱧ ᱫᱚ ᱟᱢ ᱵᱮᱜᱚᱨ ᱛᱟᱦᱮᱸ ᱜᱮ ᱵᱟᱹᱧ ᱫᱟᱲᱮᱭᱟᱜᱼᱟ ᱜᱚ᱾ ᱪᱮᱫᱟᱜ ᱚᱱᱠᱟ ᱫᱚᱢ ᱢᱮᱱᱫᱟ? ᱥᱟᱹᱨᱤ ᱜᱤᱧ ᱞᱟᱹᱭᱟᱢ ᱠᱟᱱ ᱠᱷᱟᱡ, ᱮᱠᱫᱚᱢ ᱵᱟᱹᱧ ᱵᱟᱹᱜᱤ ᱢᱟ, ᱟᱢ ᱦᱚᱸ ᱟᱞᱚᱢ ᱵᱟᱹᱜᱤᱧ ᱛᱟᱞᱟᱝ, ᱦᱮᱸ? ᱟᱢ ᱠᱚ ᱢᱮᱛᱟᱢ ᱛᱟᱦᱮᱸᱫ? ᱳᱦᱳ, ᱤᱱᱟᱹᱜ ᱫᱚᱠᱚ ᱢᱮᱱ ᱜᱮᱭᱟ ᱚᱲᱟᱜ ᱦᱚᱲ ᱫᱚ᱾ ᱤᱥ ᱥᱟᱞᱟ, ᱜᱷᱟᱹᱲᱤᱴᱟ 12 ᱵᱟᱡᱟᱜ ᱠᱟᱱᱟ᱾ ᱚᱠᱚᱭ ᱛᱟᱞᱟ ᱧᱤᱫᱟᱹ ᱯᱷᱟᱥᱟᱨ ᱯᱷᱩᱥᱩᱨᱚᱜ ᱠᱟᱱᱟ? ᱳ ᱟᱪᱪᱷᱟ, ᱵᱩᱡᱷᱟᱹᱣ ᱠᱤᱫᱟᱹᱧ᱾ ᱦᱟᱱᱟ ᱫᱚᱢ ᱵᱩᱲᱦᱤ ᱢᱮᱨᱚᱢ ᱠᱚ ᱟᱹᱛᱠᱤᱨ ᱞᱮᱫᱮ ᱛᱤᱧ᱾ ᱟᱨᱮ ᱵᱮᱴᱟ, ᱱᱤᱭᱟᱹ ᱫᱚᱢ ᱫᱚ ᱵᱟᱹᱧ ᱟᱹᱛᱠᱤᱨ ᱦᱚᱪᱚ ᱟᱯᱮᱭᱟ᱾ ᱦᱟᱯᱮ ᱥᱮᱧ ᱧᱮᱞ ᱞᱮᱠᱚ ᱜᱮ᱾ ᱵᱟᱝ, ᱵᱟᱝ, ᱴᱷᱤᱠ, ᱴᱷᱤᱠ᱾ ᱟᱪᱪᱷᱟ, ᱟᱪᱪᱷᱟ᱾ ᱟᱨᱮ, ᱩᱱᱟᱹᱜ ᱫᱚ ᱪᱟᱜ ᱮᱢ ᱨᱟᱹᱜᱤᱜ ᱠᱟᱱᱟ? ᱟᱢ ᱫᱚ ᱪᱮᱫ ᱮᱢ ᱨᱟᱹᱜᱤᱜ ᱠᱟᱱᱟ ᱩᱱᱟᱹᱜ? ᱨᱟᱹᱜᱤ ᱟᱞᱚᱢ ᱨᱟᱹᱜᱤᱜᱼᱟ, ᱤᱧ ᱴᱷᱮᱱ ᱵᱷᱚᱨᱥᱟ ᱫᱚᱦᱚᱭ ᱢᱮ᱾ ᱜᱟᱯᱟ ᱫᱚ ᱵᱟᱞᱟᱝ ᱧᱟᱯᱟᱢ ᱫᱟᱲᱮᱭᱟᱜᱼᱟ ᱦᱩᱱᱟᱹᱝ, ᱢᱮᱭᱟᱝ ᱤᱧ ᱫᱟᱨᱟᱭ ᱠᱟᱱᱛᱮ, ᱦᱮᱸ, ᱦᱩᱭ ᱫᱟᱲᱮᱭᱟᱜᱼᱟ᱾ ᱟᱪᱪᱷᱟ, ᱟᱪᱪᱷᱟ, ᱴᱷᱤᱠ, ᱴᱷᱤᱠ᱾ ᱵᱟ, ᱟᱢ ᱫᱚ ᱦᱤᱡᱩᱜ ᱟᱢ ᱥᱮ ᱵᱟᱢ ᱦᱤᱡᱩᱜᱼᱟ? ᱴᱷᱤᱠ, ᱴᱷᱤᱠ ᱟᱪᱷᱮ᱾ ᱜᱟᱯᱟ ᱚᱸᱰᱮ 10 ᱵᱟᱡᱮ ᱛᱮ ᱟᱞᱟᱝ ᱯᱮᱯᱟᱨ ᱞᱟᱝ ᱥᱟᱵᱢᱤᱴᱟ, ᱴᱷᱤᱠ ᱥᱮ? ᱦᱮᱸ, ᱴᱷᱤᱠ, ᱴᱷᱤᱠ, ᱯᱟᱠᱠᱟ 10 ᱵᱟᱡᱮ ᱜᱮ, ᱦᱮᱸ? ᱴᱷᱤᱠ ᱟᱪᱷᱮ, ᱡᱚᱦᱟᱨ ᱜᱮ, ᱡᱚᱦᱟᱨ ᱜᱮ᱾ ᱦᱮᱸᱫᱟᱭᱟ, ᱟᱢ ᱫᱚ ᱱᱤᱱᱟᱹᱜ ᱵᱟᱡᱟᱜ ᱧᱤᱫᱟᱹ ᱫᱷᱟᱹᱵᱤᱡ ᱮᱢ ᱜᱟᱸᱫᱟᱨ ᱜᱩᱸᱫᱩᱨᱚᱜ ᱠᱟᱱᱟ? ᱤᱧ ᱫᱚᱧ ᱢᱮᱱᱫᱟ ᱢᱮᱨᱚᱢ ᱠᱩᱢᱵᱽᱲᱩ ᱠᱚ ᱦᱮᱡ ᱠᱟᱱᱟ᱾ ᱵᱟᱝ, ᱵᱟᱝ, ᱩᱱᱤ ᱪᱮᱛᱟᱱ ᱴᱚᱞᱟ ᱰᱩᱢᱠᱟᱹ ᱜᱤᱧ ᱢᱮᱛᱟᱭ ᱠᱟᱱ ᱛᱟᱦᱮᱸ ᱵᱚᱞᱮ ᱜᱟᱯᱟ ᱚᱸᱰᱮ ᱯᱮᱯᱟᱨ ᱞᱟᱝ ᱥᱟᱵᱢᱤᱴᱟ, ᱚᱱᱟᱜᱤᱧ ᱞᱟᱹᱭᱟᱭ ᱠᱟᱱ ᱛᱟᱦᱮᱸ᱾ ᱴᱷᱤᱠ ᱜᱮᱭᱟ ᱵᱮᱴᱟ, ᱟᱢ ᱫᱚ ᱮᱠᱫᱚᱢ ᱵᱮᱥ ᱛᱮ ᱯᱟᱲᱦᱟᱜ ᱛᱟᱞᱟᱝ ᱢᱮ ᱚᱱᱞᱟᱭᱤᱱ ᱠᱞᱟᱥ᱾ ᱦᱮᱸ ᱵᱟ᱾ ᱟᱨ ᱟᱛᱳ ᱨᱮᱭᱟᱜ ᱱᱟᱢ ᱨᱚᱥᱚᱱ ᱛᱟᱞᱟᱝ ᱢᱮ᱾ ᱦᱳᱭ ᱵᱟ, ᱚᱱᱟᱜᱮ ᱤᱧ ᱦᱚᱧ ᱠᱩᱥᱤᱥ᱾ ᱴᱷᱤᱠ, ᱛᱚᱵᱮ ᱟᱢ ᱵᱮᱥ ᱛᱮ ᱯᱟᱲᱦᱟᱜ ᱛᱟᱞᱟᱝ ᱢᱮ, ᱤᱧ ᱫᱩᱧ ᱪᱟᱞᱟᱜ ᱠᱟᱱᱟ᱾ ᱴᱷᱤᱠ᱾ ᱟᱹᱨᱤ ᱥᱟᱞᱟ ᱵᱟᱧᱪᱟᱣ ᱱᱤᱧ ᱭᱟ, ᱱᱤᱛ ᱜᱮ ᱤᱧ ᱵᱟᱵᱟ ᱴᱷᱮᱸᱜᱟ ᱞᱟᱹᱭ ᱛᱟᱦᱮᱸ ᱞᱮᱱᱟ, ᱱᱤᱛᱚᱜ ᱜᱮ ᱯᱟᱨᱠᱚᱢ ᱨᱮ ᱫᱟᱞ ᱤᱠᱲᱩᱢ ᱠᱟᱹᱧ ᱠᱮᱭᱟ ᱮᱠᱫᱚᱢ᱾ ᱤᱧᱟᱹᱜ ᱨᱚᱲ ᱤᱱᱟᱹᱜ ᱡᱷᱟᱹᱞ ᱟᱸᱡᱚᱢ ᱪᱟᱞᱟᱜ ᱠᱟᱱᱟ ᱠᱤ ᱤᱧ ᱵᱟᱵᱟᱭ ᱟᱸᱡᱚᱢ ᱠᱮᱫᱟ? ᱦᱟᱯᱮ ᱥᱮᱧ ᱨᱚᱲ ᱞᱟᱜᱟ ᱨᱮᱜᱮ᱾ ᱦᱮᱞᱳ᱾ ᱦᱮᱸ ᱵᱮᱴᱟ, ᱱᱤᱛ ᱫᱷᱟᱹᱵᱤᱡ ᱟᱹᱣᱨᱤᱢ ᱡᱟᱹᱯᱤᱫᱟ? ᱵᱟ, ᱜᱟᱯᱟ ᱚᱸᱰᱮ ᱢᱤᱰᱤᱭᱟ ᱣᱤᱰᱤᱭᱟ ᱠᱚ ᱦᱤᱡᱩᱜ ᱥᱮ, ᱚᱱᱟᱜᱮ ᱨᱤᱦᱟᱨᱥᱮᱞ ᱫᱟ ᱵᱚᱞᱮ᱾ ᱜᱟᱯᱟ ᱫᱚ ᱜᱟᱯᱟ ᱱᱟᱜ ᱧᱮᱞ ᱢᱮ ᱦᱟᱸᱜ, ᱱᱤᱛᱚᱜ ᱫᱚ ᱡᱟᱹᱯᱤᱫ ᱢᱮ᱾ ᱱᱤᱛ ᱦᱚᱸᱠᱚ ᱫᱟᱞ ᱚᱵᱚᱨ ᱠᱚᱣᱟ᱾